ᱟᱹᱵᱤᱱᱟᱜ ᱩᱯᱨᱩᱢ ᱟᱨ ᱚᱱᱟ ᱥᱟᱶᱛᱮ ᱛᱮᱦᱮᱧ ᱱᱚᱜᱼᱚᱭ ᱡᱮ ᱫᱤᱞᱞᱤ ᱡᱟᱛᱨᱟ ᱯᱮ ᱚᱰᱚᱠ ᱟᱠᱟᱱᱟ, ᱱᱚᱣᱟ ᱨᱮᱱᱟᱜ ᱞᱟᱹᱠᱛᱤ ᱪᱮᱫᱟᱜ ᱯᱟᱲᱟᱣ ᱮᱱᱟ? ᱟᱹᱞᱤᱧ ᱥᱩᱠᱞᱟᱞ ᱢᱟᱨᱟᱱᱰᱤ, ᱢᱟᱭᱥᱟ ᱟᱨᱢᱤ ᱥᱴᱮᱴ ᱯᱨᱮᱥᱤᱰᱮᱱᱴ᱾ ᱛᱮᱦᱮᱧᱟᱜ ᱵᱟᱹᱨᱤᱯᱟᱫᱟ ᱠᱷᱚᱱᱟᱜ ᱫᱤᱞᱞᱤ ᱛᱮ ᱨᱟᱥᱴᱨᱚᱯᱚᱛᱤ ᱟᱭᱳ ᱫᱨᱚᱯᱚᱫᱤ ᱢᱩᱨᱢᱩ ᱠᱮ ᱧᱟᱯᱟᱢ ᱠᱟᱛᱮ ᱢᱤᱫᱴᱟᱝ ᱫᱟᱹᱵᱤ ᱥᱟᱠᱟᱢ ᱞᱮ ᱮᱢᱟᱭᱟ ᱡᱮ ᱢᱚᱭᱩᱨᱵᱷᱚᱸᱡᱽ ᱢᱤᱫᱴᱟᱝ ᱨᱟᱡᱽᱡᱚ ᱛᱟᱦᱮᱸ ᱠᱟᱱᱟ ᱟᱨ ᱛᱤᱥ ᱦᱚᱸ ᱳᱰᱤᱥᱟ ᱥᱟᱞᱟᱜ 1949 ᱡᱟᱱᱩᱣᱟᱨᱤ 1 ᱛᱟᱹᱨᱤᱠᱷ ᱦᱤᱞᱳᱜ ᱢᱮᱥᱟᱭᱮᱱᱟ, ᱩᱱ ᱦᱤᱞᱳᱜ ᱠᱷᱚᱱᱟᱜ ᱢᱚᱭᱩᱨᱵᱷᱚᱸᱡᱽ ᱨᱮᱱᱟᱜ ᱚᱵᱚᱱᱚᱛᱤ ᱪᱟᱹᱞᱩᱭᱮᱱᱟ᱾ ᱢᱟᱱᱮ ᱟᱵᱚᱨᱮ ᱱᱚᱰᱮ ᱫᱚ ᱪᱮᱫ ᱦᱚᱸ ᱰᱮᱵᱷᱞᱚᱯᱢᱮᱱᱴ ᱵᱟᱭ ᱦᱩᱭᱩᱜ ᱠᱟᱱᱟ, ᱩᱱᱱᱚᱛᱤ ᱵᱟᱭ ᱦᱩᱭᱩᱜ ᱠᱟᱱᱟ᱾ ᱡᱟᱦᱟᱸ ᱞᱮᱠᱟ ᱤᱧ ᱡᱚᱠᱷᱚᱡ ᱳᱰᱤᱥᱟ ᱜᱚᱵᱷᱢᱮᱱᱴ ᱡᱚᱵᱚᱨᱫᱚᱥᱛᱤ ᱱᱚᱣᱟ, ᱢᱟᱱᱮ ᱡᱚᱵᱚᱨᱫᱚᱥᱛᱤ ᱤᱭᱟᱹ ᱠᱟᱛᱮ ᱢᱮᱥᱟ ᱠᱮᱜᱼᱟᱭ, ᱥᱚᱰᱚᱡᱚᱱᱛᱨᱚ ᱠᱟᱛᱮ ᱢᱮᱥᱟ ᱠᱮᱜᱼᱟᱭ, ᱡᱚᱵᱚᱨᱫᱚᱥᱛᱤ ᱥᱤᱜᱽᱱᱮᱪᱟᱨ ᱦᱚᱪᱚ ᱠᱮᱫ ᱠᱚᱣᱟᱭ ᱡᱮ ᱢᱚᱭᱩᱨᱵᱷᱚᱸᱡᱽ ᱦᱚᱸ ᱳᱰᱤᱥᱟ ᱨᱮ ᱢᱮᱥᱟᱜ ᱯᱮ, ᱱᱤᱦᱟᱹᱛᱤ ᱢᱤᱫᱴᱟᱝ ᱵᱮᱥ ᱱᱟᱦᱟᱜ ᱟᱯᱮᱭᱟᱜ ᱩᱱᱱᱚᱛᱤ ᱦᱩᱭᱩᱜᱼᱟ᱾ ᱠᱤᱱᱛᱩ ᱡᱟᱦᱟᱸ ᱛᱤᱥ ᱠᱷᱚᱱᱟᱜ ᱢᱮᱥᱟᱭᱮᱱ, ᱮᱱ ᱦᱤᱞᱳᱜ ᱠᱷᱚᱱᱟᱜ ᱟᱵᱚᱣᱟᱜ ᱩᱱᱱᱚᱛᱤ ᱜᱮ ᱵᱟᱭ ᱦᱩᱭᱩᱜ ᱠᱟᱱᱟ᱾ ᱧᱮᱞ ᱵᱤᱱ, ᱤᱱᱟᱹᱜ ᱫᱤᱱ ᱠᱷᱚᱱᱟᱜ ᱫᱟᱹᱵᱤ ᱟᱹᱜᱩᱜ ᱠᱟᱱᱟ, ᱢᱟᱱᱮ ᱳᱰᱤᱥᱟ ᱨᱮ ᱥᱟᱱᱛᱟᱲᱤ, ᱢᱩᱱᱰᱟᱨᱤ, ᱦᱳ, ᱵᱷᱩᱢᱤᱡᱽ ᱵᱷᱟᱥᱟ ᱫᱤᱛᱤᱭᱚ ᱨᱟᱡᱽ ᱵᱷᱟᱥᱟ ᱢᱟᱱᱚᱛ ᱮ ᱧᱟᱢᱟ ᱢᱮᱱᱛᱮ, ᱠᱤᱱᱛᱩ ᱱᱤᱛ ᱦᱚᱸ ᱚᱱᱟ ᱵᱟᱭ ᱧᱟᱢ ᱟᱠᱟᱫᱼᱟ᱾ ᱟᱹᱰᱤ ᱫᱤᱱ ᱠᱷᱚᱱᱟᱜ ᱫᱟᱹᱵᱤ ᱦᱤᱡᱩᱜ ᱠᱟᱱᱟ, ᱢᱤᱫᱴᱟᱝ ᱵᱟᱝᱨᱤᱯᱚᱥᱤ ᱠᱷᱚᱱᱟᱜ ᱜᱚᱨᱚᱢᱚᱦᱤᱥᱟᱬᱤ ᱨᱮᱞ ᱜᱟᱹᱰᱤ ᱫᱟᱹᱲ ᱢᱟᱭ ᱢᱮᱱᱛᱮ᱾ ᱟᱵᱚ ᱡᱟᱦᱟᱸ ᱠᱤ ᱢᱚᱭᱩᱨᱵᱷᱚᱸᱡᱽ ᱦᱚᱲ ᱵᱟᱵᱚᱱ ᱡᱩᱲᱟᱹᱣ ᱫᱟᱲᱮᱭᱟᱜ ᱠᱟᱱᱟ, ᱦᱟᱱᱛᱮ ᱱᱟᱛᱮ ᱨᱮᱞ ᱞᱟᱭᱤᱱ ᱱᱤᱛ ᱦᱚᱸ ᱢᱚᱭᱩᱨᱵᱷᱚᱸᱡᱽ ᱨᱮ ᱠᱟᱱᱮᱠᱥᱚᱱ ᱵᱟᱭ ᱦᱩᱭ ᱠᱟᱱᱟ᱾ ᱟᱨ ᱚᱱᱟ ᱥᱟᱶᱛᱮ ᱟᱹᱰᱤ ᱫᱤᱱ ᱠᱷᱚᱱᱟᱜ ᱟᱵᱚ ᱢᱮᱰᱤᱠᱮᱞ ᱠᱚᱞᱮᱡᱽ, ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱵᱮᱱᱟᱣ ᱮᱱᱟ, ᱞᱮᱠᱤᱱ ᱚᱱᱟ ᱚᱸᱰᱮ ᱠᱷᱚᱱ ᱰᱟᱠᱛᱚᱨ ᱫᱚ ᱴᱷᱤᱠ ᱥᱮ ᱟᱵᱚᱨᱮᱱ ᱨᱳᱜᱤ ᱵᱟᱠᱚ ᱴᱨᱤᱴᱢᱮᱱᱴ ᱮᱫ ᱠᱚᱣᱟ, ᱦᱚᱲ ᱢᱟᱭᱟᱝ ᱵᱟᱠᱚ ᱧᱟᱢᱮᱜᱼᱟ᱾ ᱟᱨ ᱡᱟᱦᱟᱸᱭ ᱠᱚ ᱪᱟᱞᱟᱜ ᱠᱟᱱᱟ, ᱩᱱᱠᱩ ᱰᱟᱭᱨᱮᱠᱴ ᱠᱚ ᱨᱮᱯᱷᱟᱨᱮᱫ ᱠᱚᱣᱟ ᱠᱚᱴᱚᱠ SCB medical college ᱛᱮ, ᱵᱟᱝᱠᱷᱟᱱ ᱚᱠᱟ ᱯᱨᱟᱭᱵᱷᱮᱴ ᱠᱚᱞᱮᱡᱽ ᱛᱮ᱾ ᱟᱨ ᱡᱩᱫᱤ ᱟᱵᱚᱣᱟᱜ ᱢᱚᱭᱩᱨᱵᱷᱚᱸᱡᱽ ᱢᱟᱱᱮ ᱢᱤᱫᱴᱟᱝ ᱨᱟᱡᱽᱡᱚ ᱛᱟᱦᱮᱸ ᱠᱟᱱᱟ, ᱟᱯᱮ ᱯᱮ ᱡᱚᱵᱚᱨᱫᱚᱥᱛᱤ ᱯᱮ ᱢᱮᱥᱟ ᱠᱮᱫ ᱛᱟᱞᱮᱭᱟ, ᱮᱱᱠᱷᱟᱱ ᱵᱮᱱᱤᱯᱷᱤᱴ ᱵᱟᱯᱮ ᱮᱢ ᱫᱟᱲᱮᱭᱟᱞᱮ ᱠᱟᱱᱟ, ᱛᱟᱦᱚᱞᱮ ᱪᱮᱫᱟᱜ ᱟᱯᱮ ᱥᱟᱞᱟᱜ ᱢᱮᱥᱟ ᱠᱟᱛᱮ ᱞᱮ ᱛᱟᱦᱮᱱᱟ? ᱚᱱᱟ ᱠᱷᱟᱹᱛᱤᱨ ᱱᱤᱛᱚᱜ ᱱᱚᱣᱟ ᱠᱷᱟᱹᱛᱤᱨ ᱞᱮ ᱚᱰᱚᱠ ᱠᱟᱱᱟ ᱡᱮ ᱢᱚᱭᱩᱨᱵᱷᱚᱸᱡᱽ ᱡᱩᱫᱤ ᱨᱟᱡᱽᱡᱚ ᱦᱩᱭᱩᱜᱼᱟ, ᱛᱟᱦᱚᱞᱮ ᱱᱚᱰᱮ ᱟᱹᱫᱤᱵᱟᱹᱥᱤ ᱵᱷᱟᱥᱟ ᱦᱟᱸᱜ ᱯᱷᱟᱥᱴ ᱞᱮᱝᱜᱩᱭᱮᱡᱽ ᱦᱩᱭᱩᱜᱼᱟ, ᱥᱟᱱᱛᱟᱲ, ᱢᱩᱸᱰᱟᱹ, ᱦᱳ, ᱵᱷᱩᱢᱤᱡᱽ, ᱱᱩᱠᱩᱣᱟᱜ ᱵᱷᱟᱥᱟ ᱯᱷᱟᱥᱴ ᱞᱮᱝᱜᱩᱭᱮᱡᱽ ᱦᱩᱭᱩᱜᱼᱟ᱾ ᱚᱱᱟ ᱥᱟᱶᱛᱮ ᱟᱵᱚᱣᱟᱜ ᱨᱮᱲᱚ ᱜᱟᱹᱰᱤ ᱦᱚᱸ ᱱᱚᱣᱟ ᱡᱟᱦᱟᱸ ᱥᱚᱝᱡᱳᱜᱤᱠᱚᱨᱚᱱ ᱵᱟᱭ ᱦᱩᱭᱩᱜ ᱠᱟᱱᱟ, ᱱᱚᱣᱟ ᱵᱟᱝᱨᱤᱯᱚᱥᱤ ᱠᱷᱚᱱᱟᱜ ᱜᱚᱨᱚᱢᱚᱦᱤᱥᱟᱬᱤ, ᱚᱸᱰᱮ ᱦᱚᱸ ᱥᱚᱝᱡᱳᱜᱤᱠᱚᱨᱚᱱ ᱦᱩᱭᱩᱜᱼᱟ᱾ ᱛᱟᱨᱯᱚᱨᱮ ᱢᱮᱰᱤᱠᱮᱞ ᱠᱚᱞᱮᱡᱽ, ᱡᱩᱫᱤ ᱢᱚᱭᱩᱨᱵᱷᱚᱸᱡᱽ ᱨᱟᱡᱽ ᱦᱩᱭᱩᱜᱼᱟ, ᱛᱟᱦᱚᱞᱮ ᱯᱩᱱᱭᱟᱹ ᱜᱟᱱ ᱢᱤᱫᱴᱟᱝ ᱰᱤᱥᱴᱨᱤᱠᱴ ᱦᱩᱭᱩᱜᱼᱟ, ᱯᱩᱱᱭᱟᱹ ᱰᱤᱥᱴᱨᱤᱠᱴ ᱦᱩᱭᱩᱜᱼᱟ᱾ ᱚᱱᱟ ᱯᱩᱱᱭᱟᱹ ᱰᱤᱥᱴᱨᱤᱠᱴ ᱨᱮ ᱢᱤᱢᱤᱫᱴᱟᱝ ᱢᱮᱰᱤᱠᱮᱞ ᱠᱚᱞᱮᱡᱽ ᱦᱩᱭᱩᱜᱼᱟ, ᱥᱟᱶᱛᱮ ᱤᱭᱩᱱᱤᱵᱷᱟᱨᱥᱤᱴᱤ ᱦᱚᱸ ᱠᱷᱩᱞᱟᱹᱜᱼᱟ᱾ ᱛᱚ ᱢᱚᱭᱩᱨᱵᱷᱚᱸᱡᱽ ᱨᱟᱡᱽᱡᱚ ᱦᱩᱭᱩᱜ ᱠᱷᱟᱱ ᱱᱚᱰᱮ ᱨᱤᱱ ᱠᱚᱲᱟ ᱱᱤᱡᱩᱠᱛᱤ ᱦᱚᱸᱠᱚ ᱧᱟᱢᱟ ᱰᱟᱭᱨᱮᱠᱴ ᱯᱟᱨᱢᱟᱱᱮᱱᱴ᱾ ᱧᱮᱞ ᱵᱤᱱ, ᱠᱤᱪᱷᱩ ᱫᱤᱱ ᱢᱟᱲᱟᱝ ᱨᱮ ᱟᱵᱚᱨᱮᱱ ᱢᱟᱪᱮᱫ ᱠᱚ 15 ᱵᱚᱨᱥᱚ ᱠᱚ ᱠᱷᱟᱴᱟᱣ ᱮᱱᱟ, ᱮᱱᱠᱷᱟᱱ ᱩᱱᱠᱩ ᱱᱤᱛ ᱦᱚᱸ ᱵᱟᱭ ᱨᱮᱜᱩᱞᱟᱨ ᱟᱠᱟᱫ ᱠᱚᱣᱟ᱾ ᱫᱤᱱᱚ ᱢᱚᱡᱩᱨᱤᱭᱟ ᱠᱷᱚᱱᱟᱜ ᱠᱚᱢ ᱯᱩᱭᱥᱟᱹ ᱛᱮ ᱩᱱᱠᱩᱭ ᱠᱷᱟᱴᱟᱣᱮᱫ ᱠᱚᱣᱟ᱾ ᱧᱮᱞ ᱵᱤᱱ, 1500, 3000 ᱴᱟᱠᱟ ᱛᱮ ᱩᱱᱠᱩᱣᱟᱜ ᱯᱷᱮᱢᱤᱞᱤ ᱪᱮᱫ ᱞᱮᱠᱟ ᱪᱟᱹᱞᱩᱜᱼᱟ? ᱟᱨ ᱱᱚᱰᱮ ᱥᱯᱳᱨᱴ ᱵᱟᱠᱷᱨᱟ ᱱᱩᱠᱩ ᱜᱤᱫᱽᱨᱟᱹ ᱪᱮᱫ ᱦᱚᱸ ᱯᱷᱮᱥᱤᱞᱤᱴᱤᱡᱽ ᱵᱟᱠᱚ ᱧᱟᱢᱮᱜᱼᱟ, ᱡᱟᱦᱟᱸ ᱠᱤ ᱟᱵᱚᱨᱮᱱ ᱵᱮᱥ ᱵᱮᱥ ᱴᱮᱞᱮᱱᱴ ᱯᱷᱩᱴᱵᱚᱞ ᱯᱞᱮᱭᱟᱨ ᱦᱚᱸ ᱵᱷᱟᱭᱪᱩᱝ ᱵᱷᱩᱛᱤᱭᱟ ᱞᱮᱠᱟ ᱦᱩᱱᱟᱹᱝ ᱠᱚ ᱚᱰᱚᱠ ᱫᱟᱲᱮᱭᱟᱜᱼᱟ, ᱠᱤᱱᱛᱩ ᱩᱱᱠᱩ ᱱᱤᱛᱚᱜ ᱱᱚᱰᱮ ᱪᱮᱫ ᱦᱚᱸ ᱯᱷᱮᱥᱤᱞᱤᱴᱤ ᱵᱟᱹᱪᱩᱜ ᱛᱮ ᱱᱩᱠᱩ ᱵᱟᱠᱚ ᱵᱮᱱᱟᱣ ᱫᱟᱲᱮᱭᱟᱜ ᱠᱟᱱᱟ, ᱚᱱᱟ ᱯᱞᱟᱴᱯᱷᱚᱨᱢ ᱵᱟᱠᱚ ᱧᱟᱢᱮᱜᱼᱟ᱾ ᱚᱱᱟ ᱠᱷᱟᱹᱛᱤᱨ ᱛᱮᱦᱮᱧ ᱟᱹᱛᱩ ᱫᱤᱥᱚᱢ ᱨᱮᱱᱟᱜ ᱢᱚᱭᱩᱨᱵᱷᱚᱸᱡᱽ ᱨᱟᱡᱽᱡᱚ ᱢᱤᱫᱴᱟᱝ ᱛᱟᱦᱮᱸ ᱠᱟᱱᱟ, ᱟᱹᱛᱩ ᱫᱤᱥᱚᱢ ᱨᱮᱱᱟᱜ ᱨᱟᱡᱽᱡᱚ ᱟᱹᱜᱩ ᱨᱩᱣᱟᱹᱲ ᱵᱟᱠᱷᱨᱟ ᱟᱞᱮ ᱢᱟ ᱫᱨᱚᱯᱚᱫᱤ, ᱟᱭᱳ ᱫᱨᱚᱯᱚᱫᱤ ᱢᱩᱨᱢᱩ ᱴᱷᱮᱱ ᱪᱟᱞᱟᱣ ᱠᱟᱛᱮ ᱫᱟᱹᱵᱤ ᱥᱟᱠᱟᱢ ᱞᱮ ᱪᱟᱞᱟᱜᱼᱟ᱾ ᱟᱨ ᱱᱤᱦᱟᱹᱛ ᱟᱥᱟ ᱵᱤᱥᱣᱟᱥ ᱛᱟᱞᱮ ᱢᱮᱱᱟᱜᱼᱟ, ᱵᱷᱚᱨᱥᱟ ᱛᱟᱞᱮ ᱢᱮᱱᱟᱜᱼᱟ, ᱟᱹᱠᱤᱱ ᱱᱚᱣᱟ ᱟᱵᱚᱣᱟᱜ ᱱᱚᱣᱟ ᱫᱟᱹᱵᱤ ᱠᱤᱱ ᱦᱟᱛᱟᱣᱟ ᱢᱮᱱᱛᱮ ᱟᱨ ᱱᱚᱣᱟ ᱟᱵᱚ ᱵᱷᱚᱸᱡᱽ ᱫᱤᱥᱚᱢ ᱠᱤᱱ ᱨᱩᱣᱟᱹᱲ ᱟᱵᱚᱱᱟ ᱢᱮᱱᱛᱮ ᱟᱞᱮ ᱟᱥᱟ ᱵᱷᱚᱨᱥᱟ ᱢᱮᱱᱟᱜᱼᱟ᱾ ᱪᱮᱫᱟᱜ ᱥᱮ ᱟᱵᱚᱣᱟᱜ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱠᱚᱣᱟᱜ ᱠᱩᱠᱢᱩ ᱦᱚᱸ ᱱᱚᱣᱟ ᱵᱷᱚᱸᱡᱽ ᱫᱤᱥᱚᱢ ᱨᱟᱡᱽᱡᱚ ᱠᱟᱛᱮ ᱛᱟᱦᱮᱱ ᱢᱟ ᱢᱮᱱᱛᱮ ᱠᱚ ᱧᱮᱞ ᱞᱮᱜᱼᱟ᱾ ᱟᱨ ᱜᱩᱸᱰᱩᱨᱤᱭᱟᱹ ᱠᱚ ᱥᱚᱦᱤᱫ ᱟᱠᱟᱱ ᱵᱤᱨ ᱠᱚ ᱱᱚᱣᱟ ᱵᱷᱚᱸᱡᱽ ᱫᱤᱥᱚᱢ ᱫᱩᱜ ᱫᱚᱦᱚᱭ ᱞᱟᱹᱜᱤᱫ ᱩᱱᱠᱩ ᱡᱤᱣᱤ ᱠᱚ ᱟᱞᱟᱭ ᱟᱠᱟᱜᱼᱟ᱾ ᱛᱚ ᱩᱱᱠᱩᱣᱟᱜ ᱠᱩᱠᱢᱩ ᱯᱩᱨᱟᱹᱣ ᱦᱚᱪᱚ ᱞᱟᱹᱜᱤᱫ ᱱᱤᱦᱟᱹᱛᱤ ᱯᱟᱞᱮ ᱟᱹᱠᱤᱱ ᱱᱟᱦᱟᱜ ᱠᱤᱱ ᱩᱭᱦᱟᱹᱨ ᱛᱤᱭᱳᱜᱮᱭᱟ, ᱚᱱᱟ ᱟᱥᱟ ᱠᱟᱛᱮ ᱟᱞᱮ ᱞᱮ ᱪᱟᱞᱟᱜ ᱠᱟᱱᱟ᱾ ᱜᱚᱢᱠᱮ, ᱥᱳᱥᱟᱞ ᱢᱤᱰᱤᱭᱟ ᱨᱮ ᱧᱮᱞ ᱧᱟᱢᱚᱜ ᱠᱟᱱᱟ ᱡᱮ ᱟᱹᱫᱤᱵᱟᱹᱥᱤ ᱠᱚ ᱞᱟᱹᱜᱤᱫ ᱛᱤᱸᱜᱩ ᱟᱠᱟᱱᱟ ᱟᱞᱟᱜᱽ ᱡᱷᱟᱲᱠᱷᱚᱸᱰ ᱯᱚᱱᱚᱛ, ᱮᱱ ᱠᱟᱛᱮ ᱨᱮᱦᱚᱸ ᱛᱮᱦᱮᱧ ᱢᱚᱭᱩᱨᱵᱷᱚᱸᱡᱽ ᱯᱚᱱᱚᱛ ᱨᱮᱱᱟᱜ ᱫᱟᱹᱵᱤ ᱪᱮᱫᱟᱜ ᱨᱟᱠᱟᱵ ᱠᱟᱱᱟ? ᱡᱷᱟᱲᱠᱷᱚᱸᱰ ᱨᱟᱡᱽ ᱵᱮᱱᱟᱣ ᱟᱠᱟᱱᱟ, ᱚᱸᱰᱮ ᱦᱚᱸ ᱟᱠᱚᱨᱮᱱ ᱟᱹᱫᱤᱵᱟᱹᱥᱤ ᱦᱚᱲ ᱞᱟᱹᱜᱤᱫ᱾ ᱟᱨ ᱱᱚᱰᱮ ᱢᱚᱭᱩᱨᱵᱷᱚᱸᱡᱽ ᱫᱚ ᱢᱤᱫᱴᱟᱝ ᱨᱟᱡᱽᱡᱚ ᱜᱮ ᱛᱟᱦᱮᱸ ᱠᱟᱱᱟ᱾ ᱡᱮᱦᱮᱛᱩ ᱨᱟᱡᱽᱡᱚ ᱜᱮ ᱛᱟᱦᱮᱸ ᱠᱟᱱᱟ, ᱱᱚᱰᱮᱱ ᱨᱮᱱ ᱟᱹᱫᱤᱵᱟᱹᱥᱤᱭᱟᱜ ᱱᱚᱣᱟ ᱦᱚᱸ ᱢᱤᱫᱴᱟᱝ ᱫᱤᱥᱚᱢ ᱜᱮ ᱛᱟᱦᱮᱸ ᱠᱟᱱᱟ, ᱠᱤᱱᱛᱩ ᱟᱵᱚᱣᱟᱜ ᱫᱤᱥᱚᱢ, ᱢᱚᱭᱩᱨᱵᱷᱚᱸᱡᱽ ᱫᱤᱥᱚᱢ ᱫᱚᱠᱚ ᱨᱮᱡ ᱤᱫᱤ ᱟᱠᱟᱫ ᱵᱚᱱᱟ ᱳᱰᱤᱥᱟ ᱛᱮ᱾ ᱪᱮᱫᱟᱜ ᱥᱮ ᱟᱹᱵᱤᱱ ᱧᱮᱞ ᱵᱤᱱ, ᱡᱟᱦᱟᱸ ᱛᱤᱥ 1948 ᱨᱮ ᱢᱟᱨᱡᱟᱨ ᱮᱜᱽᱨᱤᱢᱮᱱᱴ ᱨᱮᱠᱤᱱ ᱥᱤᱜᱽᱱᱮᱪᱟᱨ ᱟᱠᱟᱫᱼᱟ ᱢᱚᱦᱟᱨᱟᱡᱟ, ᱠᱤᱱᱛᱩ ᱥᱚᱨᱚᱛ ᱪᱚᱱᱫᱨᱚ ᱫᱟᱥ ᱠᱤᱱ ᱛᱟᱦᱮᱸ ᱠᱟᱱᱟ ᱯᱨᱚᱫᱷᱟᱱ ᱢᱚᱱᱛᱨᱤ᱾ ᱱᱚᱣᱟ ᱨᱟᱡᱽᱡᱚ ᱨᱮᱫᱚ 26 ᱞᱚᱠᱷᱚ ᱠᱷᱚᱱᱟᱜ 21 ᱞᱚᱠᱷᱚ ᱫᱚ ᱟᱵᱚ ᱟᱹᱫᱤᱵᱟᱹᱥᱤ ᱠᱚ ᱛᱟᱦᱮᱸ ᱠᱟᱱᱟ᱾ ᱛᱟᱦᱚᱞᱮ ᱱᱚᱣᱟ ᱦᱚᱸ ᱢᱤᱫᱴᱟᱝ ᱟᱹᱫᱤᱵᱟᱹᱥᱤ ᱨᱟᱡᱽ ᱜᱮ ᱛᱟᱦᱮᱸ ᱠᱟᱱᱟ, ᱱᱚᱣᱟ ᱨᱟᱡᱽ ᱫᱚᱠᱚ ᱨᱮᱡ ᱤᱫᱤ ᱟᱠᱟᱫ ᱵᱚᱱᱟ᱾ ᱛᱟᱦᱚᱞᱮ ᱛᱮᱦᱮᱧ ᱟᱵᱚᱣᱟᱜ ᱵᱤᱠᱟᱥ ᱵᱟᱭ ᱦᱩᱭᱩᱜ ᱠᱟᱱᱟ, ᱟᱹᱫᱤᱵᱟᱹᱥᱤᱭᱟᱜ ᱩᱱᱱᱚᱛᱤ ᱵᱟᱭ ᱦᱩᱭᱩᱜ ᱠᱟᱱᱟ, ᱛᱟᱦᱚᱞᱮ ᱪᱮᱫᱟᱜ ᱟᱵᱚ ᱢᱤᱫᱴᱟᱝ ᱫᱤᱠᱩ ᱨᱟᱡᱽ ᱨᱮᱫᱚ ᱵᱚᱱ ᱛᱟᱦᱮᱱᱟ? ᱛᱚ ᱱᱤᱛᱚᱜ ᱚᱱᱟ ᱨᱟᱡᱽ ᱨᱮᱡ ᱨᱩᱣᱟᱹᱲ ᱠᱷᱟᱹᱛᱤᱨ, ᱱᱚᱣᱟ ᱨᱟᱡᱽᱡᱚ ᱟᱹᱜᱩ ᱨᱩᱣᱟᱹᱲ ᱠᱷᱟᱹᱛᱤᱨ ᱟᱵᱚ ᱛᱟᱲᱟᱢ ᱛᱟᱲᱟᱢ ᱛᱮ ᱫᱤᱞᱞᱤ ᱵᱚᱱ ᱪᱟᱞᱟᱜ ᱠᱟᱱᱟ᱾ ᱟᱨ ᱱᱤᱦᱟᱹᱛ ᱱᱟᱦᱟᱜ ᱟᱵᱚᱣᱟᱜ ᱫᱟᱹᱵᱤ ᱯᱩᱨᱚᱱᱚᱜᱼᱟ ᱢᱮᱱᱛᱮ ᱟᱹᱞᱤᱧ ᱞᱤᱧ ᱟᱥᱚᱜ ᱠᱟᱱᱟ᱾ ᱪᱮᱫᱟᱜ ᱥᱮ ᱱᱤᱛᱚᱜ ᱢᱚᱭᱩᱨᱵᱷᱚᱸᱡᱽ ᱦᱚᱲ ᱠᱚ ᱪᱮᱸᱜᱷᱟᱜ ᱠᱟᱱᱟ, ᱪᱤᱨᱜᱟᱹᱞᱚᱜ ᱠᱟᱱᱟ ᱠᱚ, ᱢᱚᱭᱩᱨᱵᱷᱚᱸᱡᱽ ᱨᱟᱡᱽᱡᱚ ᱦᱩᱭ ᱞᱮᱱ ᱟᱵᱚᱣᱟᱜ ᱩᱱᱱᱚᱛᱤ ᱦᱩᱭᱩᱜᱼᱟ ᱢᱮᱱᱛᱮ ᱟᱠᱚ ᱠᱚ ᱵᱷᱟᱹᱵᱤᱭᱮᱫᱼᱟ᱾